12 ᱞᱟᱠᱷ, 12 ᱞᱟᱠᱷ, 12 ᱞᱟᱠᱷ, 12 ᱞᱟᱠᱷ᱾ नहीं होगा भाई। हाँ? नहीं होगा। 12 ᱞᱟᱠᱷ, 12 ᱞᱟᱠᱷ, 12 ᱞᱟᱠᱷ, 12 ᱞᱟᱠᱷ᱾ अरे नहीं होगा भाई। ए, 12 लाख, 12 लाख। ए, भाई, अरे भाई, तुम समझने की कोशिश करो यार। ᱪᱮᱫ ᱠᱳᱥᱤᱥ ᱟᱹᱧ ᱢᱟᱥᱮ ᱞᱟᱹᱭ ᱢᱮ? 2 ᱞᱟᱠᱷ ᱛᱮ ᱨᱮᱵᱮᱱ ᱠᱚᱜ ᱢᱮ ᱵᱷᱟᱹᱭ, 2 ᱞᱟᱠᱷ ᱫᱟᱢ ᱜᱮᱭᱟ, ᱡᱤᱱᱤᱥᱴᱟ ᱵᱮᱥ ᱜᱮᱭᱟ᱾ देखो भाई, हाँ। वो तो शादीशुदा औरत है। हाँ, शादीशुदा, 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 हाँ। इसलिए हम लोग 12 लाख में लेंगे तो हम बेचेंगे कितने? ᱠᱤᱛᱱᱟ ᱵᱮᱪᱟ, ᱢᱟᱱᱮ ᱟᱹᱠᱷᱨᱤᱧᱟᱢ ᱛᱤᱱᱟᱹᱜ ᱛᱮ? हाँ, हाँ जी, वो। ᱚᱱᱟ ᱫᱚ ᱤᱧ ᱫᱚ ᱵᱟᱹᱧ ᱵᱟᱲᱟᱭᱟ, ᱤᱧ ᱵᱟᱹᱦᱩ ᱠᱟᱱᱟᱭ, ᱵᱩᱡᱷᱟᱹᱣ ᱥᱮ, ᱟᱹᱰᱤ ᱪᱚᱨᱚᱠᱟᱭ, ᱟᱹᱰᱤ ᱪᱚᱨᱚᱠᱟᱭ᱾ 2 ᱞᱟᱠᱷ ᱫᱚᱭ ᱫᱟᱢᱚᱜ ᱜᱮᱭᱟ, 2 ᱞᱟᱠᱷ ᱫᱚᱭ ᱫᱟᱢᱚᱜ ᱜᱮᱭᱟ᱾ नहीं होगा भाई, तेरा माल तेरे पास रख लो, मैं ᱵᱟᱝᱟ, ᱵᱟᱝᱟ, ᱟᱸᱡᱚᱢ ᱢᱮ, ᱛᱤᱱᱟᱹᱜ ᱯᱷᱟᱭᱱᱟᱞ ᱛᱤᱱᱟᱹᱜ ᱛᱮᱵᱤᱱ ᱮᱢᱚᱜᱼᱟ ᱞᱟᱹᱭ ᱵᱤᱱ? फाइनल 1 लाख। 1 ᱞᱟᱠᱷ? ᱦᱮᱸ᱾ 1 ᱞᱟᱠᱷ ᱛᱮ ᱡᱩᱫᱤ ᱤᱧ ᱴᱷᱮᱡ ᱠᱷᱚᱡ ᱵᱤᱱ ᱤᱫᱤᱭᱟ, ᱟᱹᱵᱤᱱ ᱵᱤᱱ ᱟᱹᱠᱷᱨᱤᱧᱮᱭᱟ ᱛᱤᱱᱟᱹᱜ? हम लोग का उतना लाभ नहीं है। ᱦᱮᱸ, ᱛᱤᱱᱟᱹᱜ? 10 ᱴᱟᱠᱟ ᱞᱟᱵᱷ? कम से कम 5-10 हजार। 5-10 ᱦᱟᱡᱟᱨ? यस। ᱦᱮᱸ? हाँ। 5-10 ᱦᱟᱡᱟᱨ? हाँ, हम इधर से, हम 1 लाख में लेंगे तो 5-10 ᱦᱟᱡᱟᱨ᱾ ᱥᱩᱠᱨᱤᱢ ᱧᱮᱞ ᱠᱟᱜ ᱠᱚᱣᱟ? ᱥᱩᱠᱨᱤ? ᱥᱩᱣᱟᱹᱨ, ᱥᱩᱣᱟᱹᱨ᱾ ᱥᱩᱠᱨᱤ᱾ हाँ, हाँ। ᱚᱸᱰᱚᱨ, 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 ᱦᱮᱸ, हम लोग उसको मनाते हैं, हाँ। ᱢᱟᱱᱟᱛᱮ᱾ ᱩᱱᱤ ᱥᱩᱠᱨᱤ ᱜᱮ ᱤᱧ 5-10 ᱦᱟᱡᱟᱨ ᱫᱚᱧ ᱞᱟᱵᱷᱚᱭᱟ ᱥᱩᱠᱨᱤ ᱨᱮ᱾ ᱟᱢ ᱪᱮᱫ ᱱᱩᱭ ᱚᱨᱚᱛ ᱨᱮ 5-10 ᱦᱟᱡᱟᱨ ᱮᱢ ᱞᱟᱹᱭᱟ? तेरा माल तेरे पास रख लो, मैं चल रहा। ᱮᱭ, ᱯᱟᱴᱷᱟᱱ ᱜᱚᱝᱠᱮ, ᱥᱚᱨᱤ, ᱜᱚᱝᱠᱮ, ᱵᱷᱟᱭᱡᱟᱱ, ᱟᱢ ᱯᱷᱟᱭᱱᱟᱞ ᱨᱮ ᱨᱮᱴ ᱵᱟᱲᱦᱟᱣ ᱢᱮ ᱠᱟᱹᱴᱤᱡ᱾ ज्यादा से ज्यादा और 20 हजार। 20 ᱦᱟᱡᱟᱨ? हाँ। ᱢᱟᱱᱮ 1,20,000 ᱦᱟᱡᱟᱨ? हाँ जी। ᱦᱮᱸ? जी। 1,20,000 ᱦᱟᱡᱟᱨ ᱛᱚ? 1,20,000। 1,20,000। ᱯᱷᱟᱭᱱᱟᱞ? फाइनल। ᱟᱨ ᱵᱟᱝ ᱰᱷᱮᱨᱚᱜᱼᱟ? उसमें से ज्यादा और नहीं होगा। ᱴᱷᱤᱠ ᱜᱮᱭᱟ, ᱛᱚᱵᱮ ᱠᱟᱛᱷᱟ ᱛᱟᱦᱮᱸᱭᱮᱱᱟ, ᱤᱧ ᱵᱟᱹᱦᱩᱧ ᱟᱹᱜᱩᱭ ᱠᱟᱱᱟ, ᱤᱧ ᱵᱟᱹᱦᱩ ᱱᱮᱜᱼᱮ ᱱᱚᱰᱮ ᱫᱷᱟᱹᱵᱤᱡ ᱤᱧ ᱟᱹᱜᱩᱭᱟ, ᱮᱱᱮ ᱚᱸᱰᱮ ᱫᱷᱟᱹᱵᱤᱡ᱾ ᱳᱠᱮ᱾ ᱦᱮᱸ? ᱚᱸᱰᱮ ᱠᱷᱚᱡ ᱤᱧ ᱫᱚ ᱦᱟᱸᱜ ᱤᱧ ᱫᱟᱹᱲᱟ ᱦᱟᱸᱜ᱾ ᱦᱩᱭᱱᱟ? ठीक है, ठीक है। ᱤᱧᱤᱧ ᱫᱟᱹᱲᱟ, ᱟᱢ ᱥᱟᱵ ᱫᱟᱨᱟᱢ ᱢᱮ᱾ ᱟᱢ ᱜᱟᱹᱰᱤᱢ ᱟᱹᱜᱩ ᱠᱟᱜᱼᱟ, ᱜᱟᱹᱰᱤ? हाँ, मैं लाके उधर खड़ा करूंगा ना। ᱠᱷᱟᱲᱟ, ᱠᱷᱟᱲᱟᱭᱮᱜᱼᱟᱢ? खड़ा, खड़ा मतलब तुम क्या समझ रहे हो? ᱠᱷᱟᱲᱟ, ᱡᱚᱢ ᱠᱷᱟᱲᱟ ᱛᱚ? नहीं, नहीं, नहीं। ᱟᱨ ᱪᱮᱫ ᱠᱷᱟᱲᱟ? ठिया, ठिया। ᱴᱷᱤᱭᱟ, ᱚ, ᱠᱷᱟᱲᱟ ᱠᱮᱭᱟ᱾ ᱢᱟᱱᱮᱢ ᱛᱤᱸᱜᱩ ᱦᱚᱴᱚ ᱠᱟᱜᱼᱟ ᱛᱚ? ᱡᱤ᱾ ᱛᱚᱵᱮ ᱚᱱᱟ ᱪᱮᱫ ᱜᱟᱹᱰᱤ ᱠᱟᱱᱟ? ᱠᱟᱨ ᱠᱟᱱᱟ? ᱭᱮᱥ᱾ ᱠᱟᱨ ᱠᱟᱱᱟ ᱛᱚ? ᱦᱮᱸ, ᱦᱮᱸ᱾ ᱴᱷᱤᱠ ᱜᱮᱭᱟ ᱛᱚᱵᱮ, ᱤᱧ ᱦᱟᱸᱜ ᱤᱧ ᱵᱟᱹᱦᱩᱧ ᱟᱹᱜᱩᱭᱟ, ᱟᱢ ᱩᱱᱤ ᱥᱟᱵᱮ ᱛᱮ ᱠᱟᱨ ᱨᱮ ᱥᱟᱢᱵᱟᱣ ᱢᱮ, ᱦᱮᱸ? ᱤᱧ ᱫᱚ ᱦᱟᱸᱜ ᱤᱧ ᱫᱟᱹᱲᱟ, ᱦᱮᱸ? ᱳᱠᱮ᱾ ᱟᱨ ᱟᱞᱚᱢ ᱯᱩᱪᱩᱡᱮᱭᱟ᱾ ᱳᱠᱮ᱾ ᱟᱨ ᱵᱟᱝᱠᱷᱟᱱ ᱫᱚ ᱤᱧᱮ ᱠᱮᱥ ᱤᱧᱟᱭ᱾ ᱳᱠᱮ, ᱴᱷᱤᱠ ᱦᱮ᱾ ᱵᱩᱡᱷᱟᱹᱣ ᱠᱮᱜᱼᱟᱢ? ᱳᱠᱮ᱾ ᱳᱠᱮ? ᱳᱠᱮ᱾ ᱟᱨ ᱯᱩᱭᱥᱟᱹ? ᱯᱩᱭᱥᱟᱹ ᱚᱱᱞᱟᱭᱤᱱ ᱛᱮᱢ ᱵᱷᱮᱡᱟᱭᱟ? ᱡᱤ᱾ ᱮᱠᱟᱣᱩᱱᱴ ᱨᱮ? ᱮᱠᱟᱣᱩᱱᱴ᱾ ᱦᱮᱸ? ᱮᱠᱟᱣᱩᱱᱴ᱾ ᱟᱪᱪᱷᱟ, ᱴᱷᱤᱠ ᱜᱮᱭᱟ᱾ तेरा अकाउंट इसमें टाइप करो। ᱴᱟᱭᱤᱯ ᱤᱧ, ᱦᱮᱸ? ᱱᱚᱰᱮ ᱤᱧᱟᱹᱜ ᱮᱠᱟᱣᱩᱱᱴ ᱤᱧ ᱮᱢᱮᱜᱼᱟ, ᱦᱮᱸ? ᱡᱤ᱾ ᱤᱧᱟᱹᱜ ᱮᱠᱟᱣᱩᱱᱴ ᱱᱚᱰᱮᱧ ᱮᱢᱮᱜᱼᱟ, ᱱᱚᱣᱟ ᱨᱮ ᱡᱷᱚᱛᱚ ᱯᱩᱭᱥᱟᱹ ᱟᱢᱮᱢ ᱵᱷᱮᱡᱟ ᱦᱩᱭᱟ, ᱤᱱᱟᱹ ᱯᱚᱨᱮ ᱤᱧ ᱦᱟᱹᱱᱤᱧ ᱩᱰᱩᱠᱚᱜᱼᱟ ᱚᱲᱟᱜ ᱠᱷᱚᱱ᱾ ᱦᱮᱸ, ᱦᱮᱸ᱾ ᱴᱷᱤᱠ ᱜᱮᱭᱟ᱾ 1,20,000, ᱦᱮᱸ? ᱟᱞᱚᱢ ᱠᱚᱢ ᱵᱟᱲᱟᱜᱼᱟ᱾ तुम ᱥᱟᱱᱛᱟᱲ बुझता है? हम लोग समझ सकते हैं, लेकिन बोल नहीं सकते। बोल नहीं सकते ना। ये समझ ᱫᱚᱢ ᱥᱚᱢᱚᱡᱮᱜᱼᱟ ᱵᱟᱝ? जी। बोल नहीं सकते। बोल नहीं सकते। ᱟᱨ ᱦᱟᱺᱰᱤᱢ ᱧᱩᱭᱟ, ᱦᱟᱺᱰᱤ? ᱦᱟᱺᱰᱤ, ᱦᱟᱺᱰᱤ? हम लोग ये दारू पीते हैं। ᱫᱟᱨᱩ, ᱫᱟᱨᱩ᱾ जी। ᱦᱟᱺᱰᱤ ᱫᱚ ᱵᱟᱯᱮ ᱧᱩᱭ ᱛᱮ ᱟᱯᱮ ᱫᱚ? नहीं, ये हांडी क्या है? ᱦᱟᱺᱰᱤ ᱴᱩᱠᱩᱡ ᱫᱚ ᱵᱟᱝᱟ, ᱴᱩᱠᱩᱡ ᱫᱚ ᱵᱟᱝᱟ᱾ ᱦᱟᱺᱰᱤ ᱢᱚᱛᱞᱚᱵ ᱰᱨᱤᱝᱠ ᱠᱟᱨᱛᱟ ᱦᱮ, ᱤᱭᱟᱹ ᱫᱟᱨᱩ, ᱡᱮ ᱢᱚᱫ ᱫᱚ ᱵᱟᱝᱟ ᱥᱮ, ᱯᱟᱹᱨᱣᱟᱹ᱾ ᱦᱮᱸ, ᱦᱮᱸ᱾ ᱯᱟᱹᱨᱣᱟᱹ ᱞᱮᱠᱟᱜᱮ ᱚᱱᱟ ᱦᱚᱸ ᱦᱟᱺᱰᱤ ᱠᱚ ᱧᱩᱭᱟ᱾ ᱢᱟᱱᱮ ᱱᱤᱥᱟᱹ ᱟᱢ ᱱᱚᱝᱠᱟᱢ ᱵᱩᱞᱩᱜᱼᱟ᱾ ओ, हम लोग इसमें ABCD बोलते हैं। ABCD? जी। ᱦᱳᱭ, ᱚᱱᱟᱜᱮ ᱛᱚᱵᱮ, ᱚᱱᱟᱜᱮ᱾ ᱴᱷᱤᱠ ᱜᱮᱭᱟ, ᱱᱚᱣᱟᱧ ᱥᱮᱵᱷ ᱠᱟᱜᱼᱟ, ᱧᱩᱛᱩᱢ ᱦᱚᱧ ᱥᱮᱵᱷ ᱠᱟᱜᱼᱟ, ᱟᱠᱟᱣᱩᱱᱴ ᱱᱚᱢᱵᱚᱨ, ᱵᱮᱝᱠ ID ᱡᱷᱚᱛᱚᱧ ᱥᱮᱵᱷ ᱠᱟᱜᱼᱟ, ᱦᱮᱸ? ᱳᱠᱮ᱾ ᱛᱚᱵᱮ ᱱᱚᱣᱟ ᱨᱮ ᱵᱷᱮᱡᱟᱭ ᱢᱮ, ᱚᱲᱟᱜ ᱤᱧ ᱥᱮᱴᱮᱨᱚᱜᱼᱟ, ᱯᱚᱭᱥᱟ ᱥᱮᱴᱮᱨᱚᱜ ᱫᱚᱨᱠᱟᱨ᱾ Deal final? Deal final. ᱳᱠᱮ᱾ ᱦᱮᱸ? ᱴᱷᱤᱠ ᱜᱮᱭᱟ ᱛᱚᱵᱮ᱾ ᱴᱷᱤᱠ ᱦᱮ᱾ ᱟᱢ ᱯᱩᱭᱥᱟᱹᱢ ᱵᱷᱮᱡᱟᱭᱟ, ᱤᱱᱟᱹ ᱯᱚᱨᱮ ᱚᱲᱟᱜ ᱠᱷᱚᱱᱤᱧ ᱩᱰᱩᱠᱚᱜᱼᱟ᱾ ᱴᱷᱤᱠ ᱦᱮ᱾ ᱦᱩᱭᱱᱟ? ᱴᱷᱤᱠ ᱜᱮᱭᱟ ᱛᱚᱵᱮ᱾ ᱱᱚᱸᱰᱮ ᱜᱮᱢ ᱛᱟᱦᱮᱸ ᱠᱚᱜᱼᱟ, ᱤᱧ ᱱᱚᱸᱰᱮ ᱜᱮᱧ ᱦᱮᱸ, ᱦᱮᱸ᱾ ᱮ ᱜᱚ, ᱪᱮᱫ ᱚᱱᱠᱟ ᱫᱚ ᱪᱮᱫ ᱮᱢ ᱛᱟᱲᱟᱢ ᱠᱟᱜᱼᱟ? ᱞᱚᱜᱚᱱ ᱞᱚᱜᱚᱱ ᱫᱚ ᱵᱟᱢ ᱛᱟᱲᱟᱢ ᱫᱟᱲᱮᱭᱟᱜ ᱠᱟᱱᱟ᱾ ᱟᱫᱚᱧ ᱞᱟᱸᱜᱟ ᱪᱟᱵᱟᱭᱮᱱᱟ᱾ ᱞᱟᱸᱜᱟ ᱪᱟᱵᱟᱭᱮᱱᱟᱢ? ᱞᱚᱜᱚᱱ ᱛᱟᱲᱟᱢ ᱞᱮᱠᱷᱟᱱ ᱞᱚᱜᱚᱱ ᱚᱸᱰᱮ ᱠᱤᱥᱟᱹᱬ ᱚᱲᱟᱜ ᱞᱟᱝ ᱥᱮᱴᱮᱨᱚᱜᱼᱟ᱾ ᱟᱪᱪᱷᱟ, ᱟᱨᱦᱚᱸ ᱛᱤᱱᱟᱹᱜ ᱥᱟᱺᱜᱤᱧᱟ ᱞᱟᱹᱭ ᱢᱮᱥᱮ, ᱤᱧ ᱞᱟᱸᱜᱟ ᱪᱟᱵᱟᱭᱮᱱᱟ᱾ ᱛᱤᱱᱟᱹᱜ ᱥᱟᱺᱜᱤᱧ? ᱟᱢ ᱴᱷᱤᱠᱟᱹ ᱵᱟᱲᱟᱭᱟᱢ ᱛᱚ ᱚᱠᱟ ᱛᱮᱞᱟᱝ ᱥᱮᱱᱚᱜ ᱠᱟᱱᱟ? ᱚᱠᱟ ᱛᱮᱢ ᱤᱫᱤᱧ ᱠᱟᱱᱟ? ᱵᱟᱢ ᱵᱟᱲᱟᱭᱟ? ᱚᱱᱟ ᱢᱟ ᱵᱟᱢ ᱞᱟᱹᱭ ᱠᱟᱹᱫᱤᱧᱟ᱾ ᱱᱚᱜᱼᱚᱭ ᱡᱮ ᱵᱮᱜᱽ ᱠᱚᱧ ᱜᱚᱜ ᱦᱚᱪᱚ ᱠᱟᱜ ᱢᱮᱭᱟ, ᱚᱠᱟ ᱛᱮᱞᱟᱝ ᱥᱮᱱᱚᱜ ᱠᱟᱱᱟ ᱵᱟᱢ ᱵᱟᱲᱟᱭᱟ? ᱚᱦᱚᱸ, ᱟᱫᱚ ᱱᱟᱢᱟᱞ ᱠᱟᱹᱢᱤ᱾ ᱟᱞᱟᱝ ᱫᱚ ᱱᱟᱢᱟᱞ ᱠᱟᱹᱢᱤ ᱞᱟᱝ ᱪᱟᱞᱟᱜ ᱠᱟᱱᱟ᱾ ᱟᱫᱚ ᱚᱲᱟᱜ ᱨᱮᱜᱮ ᱛᱚᱢ ᱞᱟᱹᱭᱟᱹᱧ ᱠᱮᱭᱟ ᱦᱩᱱᱟᱹᱝ᱾ ᱚᱲᱟᱜ ᱨᱮ ᱱᱟᱢᱟᱞ ᱠᱟᱹᱢᱤ ᱞᱟᱝ ᱥᱮᱱᱚᱜ ᱠᱟᱱᱟ, ᱚᱸᱰᱮ ᱞᱚᱜᱚᱱ ᱥᱮᱴᱮᱨ ᱦᱩᱭ ᱟᱞᱟᱝᱟ, ᱵᱩᱡᱷᱟᱹᱣ? ᱤᱧ ᱪᱟᱛᱚᱢ ᱠᱚ ᱥᱟᱵ ᱢᱮ, ᱤᱧ ᱞᱟᱸᱜᱟ ᱪᱟᱵᱟᱭᱮᱱᱟ᱾ ᱟᱢ ᱟᱨᱦᱚᱸ ᱛᱟᱲᱟᱢ ᱛᱮ ᱦᱩᱭᱩᱜᱼᱟ᱾ ᱟᱪᱪᱷᱟ, ᱴᱷᱤᱠ ᱜᱮᱭᱟ, ᱪᱚᱞᱚ᱾ ᱦᱩᱭᱱᱟ? ᱞᱚᱜᱚᱱ ᱧᱚᱜ ᱛᱟᱲᱟᱢ ᱢᱮ, ᱞᱟᱸᱜᱟ ᱠᱟᱛᱷᱟ ᱤᱧ ᱵᱟᱹᱧ ᱟᱸᱡᱚᱢᱟ᱾ ᱱᱚᱜᱼᱚᱭ ᱥᱚᱲᱚᱠ ᱥᱚᱲᱚᱠ ᱛᱮᱞᱟᱝ ᱛᱟᱲᱟᱢᱮᱜᱼᱟ, ᱟᱨᱦᱚᱸ ᱥᱚᱢᱚᱭ ᱯᱟᱲᱟᱜᱼᱟ, ᱟᱨ ᱵᱟᱹᱫᱽ ᱵᱟᱹᱫᱽ ᱛᱮᱞᱟᱝ ᱛᱟᱲᱟᱢᱟ, ᱰᱟᱹᱦᱤ ᱰᱟᱹᱦᱤ ᱛᱮᱞᱟᱝ ᱛᱟᱲᱟᱢᱟ, ᱵᱩᱡᱷᱟᱹᱣ ᱠᱮᱜᱼᱟᱢ? ᱫᱮᱞᱟ, ᱫᱮᱞᱟ ᱞᱚᱜᱚᱱ᱾ ᱦᱮᱸ? ᱚᱱᱛᱮ ᱫᱚ ᱚᱠᱟᱛᱮ? ᱥᱚᱲᱚᱠ ᱢᱟᱞᱟᱝ ᱵᱟᱹᱜᱤᱭᱟᱜ ᱠᱟᱱ ᱫᱚ᱾ ᱮᱱᱟᱝ ᱪᱮᱫ ᱤᱧ ᱞᱟᱹᱭᱟᱫ ᱢᱮᱭᱟ, ᱵᱟᱢ ᱵᱩᱡᱷᱟᱹᱣ ᱞᱮᱜᱼᱟ? ᱥᱚᱲᱚᱠ ᱥᱚᱲᱚᱠ ᱛᱮ ᱛᱟᱲᱟᱢ ᱦᱩᱭᱩᱜᱼᱟ, ᱰᱟᱹᱦᱤ ᱰᱟᱹᱦᱤ ᱛᱮ ᱛᱟᱲᱟᱢ ᱦᱩᱭᱩᱜᱼᱟ, ᱵᱟᱹᱫᱽ ᱵᱟᱹᱫᱽ ᱛᱮ ᱛᱟᱲᱟᱢ ᱦᱩᱭᱩᱜᱼᱟ, ᱜᱚᱴᱟ ᱛᱟᱲᱟᱢ ᱦᱩᱭᱩᱜᱼᱟ᱾ ᱱᱚᱣᱟ ᱫᱚ ᱥᱚᱨᱴᱠᱟᱴ ᱦᱚᱨ ᱠᱟᱱᱟ, ᱞᱚᱜᱚᱱ ᱞᱟᱝ ᱥᱮᱴᱮᱨᱚᱜᱼᱟ᱾ ᱟᱪᱪᱷᱟ, ᱴᱷᱤᱠ ᱜᱮᱭᱟ᱾ ᱱᱚᱝᱠᱟ ᱫᱚ ᱦᱚᱨ ᱥᱮᱱ ᱟᱠᱟᱱᱟ, ᱱᱚᱝᱠᱟ ᱛᱮ ᱪᱟᱞᱟᱣ ᱞᱮᱱᱠᱷᱟᱱ ᱵᱚᱥ ᱥᱴᱮᱱᱰ ᱞᱚᱜᱚᱱ ᱧᱟᱢᱚᱜᱼᱟ᱾ ᱚ ᱦᱚᱸ᱾ ᱵᱩᱡᱷᱟᱹᱣ ᱠᱮᱜᱼᱟᱢ? ᱟᱨ ᱵᱟᱠᱷᱟᱡ ᱫᱚ ᱵᱚᱥ ᱦᱚᱸ ᱵᱟᱞᱟᱝ ᱧᱟᱢᱟ᱾ ᱟᱪᱪᱷᱟ, ᱴᱷᱤᱠ ᱜᱮᱭᱟ᱾ ᱟᱢ ᱚᱠᱟ ᱥᱮᱱ ᱛᱮᱧ ᱤᱫᱤᱭᱮᱫ ᱢᱮᱭᱟ, ᱫᱮᱞᱟ ᱥᱮ, ᱟᱢ ᱩᱱᱟᱹᱜ ᱠᱟᱛᱷᱟ ᱫᱚ᱾ ᱫᱮᱞᱟ, ᱫᱮᱞᱟ, ᱫᱮᱞᱟ᱾ ᱪᱚᱞᱚ ᱥᱮᱧ ᱛᱟᱲᱟᱢ ᱟᱠᱟᱫ ᱜᱮᱫᱚ᱾ ᱫᱮᱞᱟ, ᱞᱚᱜᱚᱱ ᱫᱮᱞᱟ᱾ ᱪᱚᱞᱚ, ᱪᱚᱞᱚ᱾ ᱫᱮᱞᱟ, ᱱᱚᱝᱠᱟ ᱛᱮ ᱫᱮᱞᱟ᱾ ᱮ ᱜᱚ, ᱮ ᱢᱟ, ᱟᱸᱡᱚᱢ ᱢᱮ, ᱱᱩᱭ ᱡᱟᱞ ᱡᱟᱴᱟ ᱯᱟᱴᱷᱟᱱ ᱥᱟᱵ ᱟᱠᱟᱫᱤᱧ ᱫᱚ᱾ ᱮ ᱢᱟ, ᱟᱸᱡᱚᱢ ᱢᱮ᱾ ए, और चिल्ला मत। तेरे पति ने मुझको 1,20,000 में तुझको बिक दिया। ᱪᱮᱫ? ᱤᱧ ᱡᱟᱶᱟᱭ ᱟᱹᱠᱷᱨᱤᱧ ᱠᱟᱫᱤᱧᱟ? हाँ, हाँ, तुम सही सुन रहे हो। ᱟᱢ ᱫᱚᱞᱟᱝ ᱵᱟᱛᱟᱣ ᱦᱚᱪᱚᱣᱟᱜ ᱢᱮ, ᱟᱨ ᱤᱧ ᱡᱟᱶᱟᱭ ᱦᱚᱧ ᱵᱟᱛᱟᱣ ᱦᱚᱪᱚᱭᱮ ᱠᱟᱱᱟ᱾ ᱟᱢ ᱢᱟᱧ ᱯᱩᱪᱩᱡ ᱦᱚᱪᱚ ᱠᱮᱫ ᱢᱮᱭᱟ, ᱱᱤᱛᱚᱜ ᱤᱧ ᱡᱟᱶᱟᱭ ᱧᱮᱞ ᱠᱟᱱᱟ, ᱚᱠᱟ ᱞᱮᱠᱟ ᱯᱮ ᱢᱟᱱᱟᱭ ᱠᱟᱫᱤᱧᱟ ᱤᱧ ᱫᱚ, ᱦᱮᱸ? ᱟᱢ ᱡᱟᱞ ᱪᱟᱴᱟ ᱦᱮᱨᱮᱞ, ᱩᱱᱤ ᱠᱷᱟᱲᱭᱟ ᱨᱮ ᱯᱟᱴᱷᱟ ᱦᱮᱨᱮᱞ ᱴᱷᱮᱱ ᱟᱹᱠᱷᱨᱤᱧ ᱠᱟᱫᱤᱧᱟ ᱵᱟ, 1,20,000 ᱛᱮ᱾ ᱩᱱᱟᱹᱜ ᱥᱟᱦᱚᱥ ᱛᱟᱢ ᱟᱢ? ᱦᱮᱸ? ᱞᱟᱹᱭ ᱢᱮ ᱞᱚᱜᱚᱱ, ᱪᱮᱫ ᱠᱷᱟᱹᱛᱤᱨ ᱮᱢ ᱟᱹᱠᱷᱨᱤᱧ ᱠᱤᱫᱤᱧᱟ? ᱟᱢ ᱫᱚ ᱪᱤᱞᱤ ᱢᱚᱱᱮ ᱠᱟᱫᱤᱧᱟ, ᱦᱮᱸ? ᱤᱧ ᱫᱚ ᱰᱟᱝᱨᱤ ᱥᱮ ᱥᱩᱠᱨᱤ ᱥᱮ ᱢᱮᱨᱚᱢ? ᱟᱹᱠᱷᱨᱤᱧ ᱠᱟᱱ ᱫᱚᱢ ᱤᱧ? ᱤᱠᱟᱹ ᱠᱟᱹᱧ ᱢᱮ᱾ ᱤᱠᱟᱹ ᱠᱟᱹᱢᱟᱹᱧ ᱵᱟ? ᱵᱟᱝ᱾ ᱟᱸᱡᱚᱢ ᱢᱮ, ᱟᱢᱟᱜ ᱡᱩᱫᱤ ᱚᱠᱟᱛ ᱵᱟᱹᱱᱩᱜ ᱛᱟᱢᱟ, ᱪᱮᱫ ᱠᱷᱟᱹᱛᱤᱨᱮᱢ ᱵᱟᱯᱞᱟᱭᱮᱱᱟ, ᱦᱮᱸ? ᱵᱟᱯᱞᱟ ᱢᱟᱲᱟᱝ ᱨᱮ ᱵᱟᱢ ᱩᱭᱦᱟᱹᱨ ᱞᱮᱜᱼᱟ ᱡᱮ ᱵᱟᱹᱧ ᱟᱹᱥᱩᱞ ᱫᱟᱲᱮᱭᱟᱢᱟ? ᱟᱨᱦᱚᱸ ᱱᱚᱰᱮ ᱤᱠᱟᱹᱢ ᱠᱷᱚᱡᱚᱜ ᱠᱟᱱᱟ ᱤᱧ ᱴᱷᱮᱱ, ᱵᱟᱝ? ᱤᱠᱟᱹ ᱠᱟᱹᱧ ᱢᱮ᱾ ᱟᱨ ᱛᱤᱥ ᱦᱚᱸ ᱵᱟᱹᱧ ᱟᱢ ᱫᱚ ᱯᱩᱞᱤᱥ ᱥᱴᱮᱥᱚᱱ ᱞᱟᱝ ᱤᱫᱤ ᱢᱮᱭᱟ, ᱪᱚᱞᱚ᱾ ᱪᱚᱞᱚ ᱞᱚᱜᱚᱱ᱾